ᱧᱮᱞᱟᱵᱚ ᱞᱟᱦᱟ ᱥᱮᱱᱟᱜ ᱠᱷᱚᱵᱚᱨ ᱠᱚ᱾ ᱯᱳᱥᱴ ᱯᱳᱞ ᱵᱷᱟᱭᱞᱮᱱᱥ ᱜᱷᱚᱴᱚᱱ ᱵᱟᱵᱚᱫ ᱛᱮ ᱵᱳᱞᱯᱩᱨ ᱨᱮ ᱟᱨᱦᱚᱸ ᱦᱚᱲ ᱠᱚ ᱟᱴᱚᱠ ᱟᱠᱟᱫ ᱠᱚᱣᱟ ᱥᱤᱵᱤᱟᱭ᱾ ᱟᱨ ᱩᱱ ᱡᱟᱦᱟᱸᱭ ᱯᱮ ᱦᱚᱲ ᱠᱚ ᱟᱴᱚᱠ ᱟᱠᱟᱫ ᱠᱚᱣᱟ, ᱩᱱᱠᱩᱣᱟᱜ ᱧᱩᱛᱩᱢ ᱫᱚ ᱦᱩᱭᱩᱜ ᱠᱟᱱᱟ ᱯᱚᱧᱪᱟᱱᱚᱱ ᱠᱷᱟᱸ, ᱵᱟᱫᱚᱞ ᱥᱚᱨᱢᱟ ᱟᱨ ᱥᱟᱶᱛᱮ ᱛᱤᱨᱛᱷᱚᱱᱟᱛᱷ ᱦᱟᱡᱽᱨᱟ᱾ ᱱᱩᱠᱩ ᱯᱮ ᱦᱚᱲ ᱯᱳᱥᱴ ᱯᱳᱞ ᱵᱷᱟᱭᱞᱮᱱᱥ ᱵᱟᱵᱚᱫ ᱛᱮ ᱛᱚᱞᱚᱵ ᱞᱮᱫ ᱠᱚᱣᱟᱭ ᱥᱤᱵᱤᱟᱭ ᱟᱨ ᱩᱱᱠᱩ ᱟᱴᱚᱠ ᱠᱟᱛᱮ ᱵᱷᱳᱨ ᱵᱮᱞᱟ ᱨᱮᱜᱮ ᱩᱱᱠᱩ ᱫᱚ ᱤᱫᱤ ᱟᱠᱟᱫ ᱠᱚᱣᱟ ᱠᱚ ᱵᱳᱞᱯᱩᱨ ᱛᱮ᱾ ᱥᱟᱱᱟᱢ ᱠᱚᱜᱮ ᱴᱤᱮᱢᱥᱤ ᱥᱟᱯᱳᱨᱴᱟᱨ ᱠᱟᱱᱟ ᱠᱚ ᱟᱨ ᱟᱯᱷᱚᱫ ᱥᱟᱢᱟᱝ ᱨᱮ ᱦᱮᱡ ᱟᱠᱟᱱᱟ ᱡᱮ ᱵᱷᱳᱴ ᱛᱟᱭᱚᱢ ᱵᱳᱞᱯᱩᱨ ᱨᱮ ᱩᱛᱛᱚᱨ ᱱᱟᱨᱟᱭᱚᱱᱯᱩᱨ ᱨᱮ ᱢᱤᱫ ᱵᱤᱡᱮᱯᱤᱭᱟᱜ ᱚᱲᱟᱜ ᱨᱮ ᱱᱟᱦᱟᱪᱟᱨ ᱨᱮᱱᱟᱜ ᱜᱷᱚᱴᱚᱱ ᱦᱩᱭ ᱞᱮᱱ ᱛᱟᱦᱮᱸ ᱠᱟᱱᱟ ᱟᱨ ᱢᱤᱫ ᱛᱤᱨᱞᱟᱹ ᱪᱮᱛᱟᱱ ᱨᱮᱦᱚᱸ ᱱᱟᱦᱟᱪᱟᱨ ᱨᱮᱱᱟᱜ ᱜᱷᱚᱴᱚᱱ ᱛᱩᱱᱠᱷᱤ ᱛᱟᱞᱟᱛᱮ ᱥᱟᱢᱟᱝ ᱨᱮ ᱦᱮᱡ ᱟᱠᱟᱱᱟ᱾ সব বিষয়ে আমি জানি না। কিসের জন্য নিয়ে, দুজন এসেছিল। না, আমার জানা নেই। না, না, না। আপনি কখন শুনলেন? আমি 7:15 নাগাদ ভাইপো আমাকে ফোন করে যে এরকম, "কাকা কোথায় আছো?" আমি বললাম, "কারখানা খুলেছি, কারখানাতে আছি।" তখন বললাম, "বেশ, কী হয়েছে?" বললো যে এরকম বাবাকে সিবিআই নিয়ে গেল।